ᱦᱮᱸ, ᱱᱤᱛ ᱟᱨᱦᱚᱸ ᱟᱭᱳ ᱵᱚᱱ ᱠᱩᱞᱤᱭᱮᱭᱟᱵᱚᱱ, ᱟᱨ ᱱᱩᱠᱤᱱᱟᱜ ᱥᱴᱮᱴᱢᱮᱱᱴ ᱵᱚᱱ ᱦᱟᱛᱟᱣ ᱟᱵᱚᱱ, ᱟᱨ ᱪᱮᱫ ᱠᱤᱱ ᱞᱟᱹᱭᱟ ᱪᱮᱫ ᱵᱟᱝ, ᱟᱹᱠᱤᱱᱟᱜ ᱥᱟᱹᱨᱤ ᱠᱟᱛᱷᱟ᱾ ᱟᱨ ᱱᱩᱠᱤᱱ ᱫᱚ ᱦᱟᱸᱜ ᱟᱭᱳ ᱛᱟᱹᱠᱤᱱ ᱠᱟᱱᱟ ᱠᱤᱱ, ᱠᱩᱞᱤ ᱠᱤᱱᱟ ᱵᱚᱱ ᱟᱹᱠᱤᱱᱟᱜ ᱩᱯᱨᱩᱢ ᱥᱟᱶᱛᱮ᱾ ᱟᱭᱳ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱹᱵᱤᱱᱟᱜ ᱧᱩᱛᱩᱢ ᱵᱤᱱ ᱞᱟᱹᱭᱟ ᱵᱤᱱ? ᱡᱚᱢᱩᱱᱟ ᱢᱩᱨᱢᱩ᱾ ᱡᱚᱢᱩᱱᱟ ᱢᱩᱨᱢᱩ᱾ ᱟᱨ ᱮᱱᱠᱷᱟᱱ ᱟᱹᱛᱩ ᱫᱚ ᱦᱟᱸᱜ? ᱟᱹᱛᱩ ᱫᱚ ᱱᱚᱰᱮᱧ ᱰᱮᱨᱟ ᱟᱠᱟᱱᱟ, ᱚᱲᱟᱜ ᱟᱠᱟᱫ ᱞᱮ, ᱫᱩᱣᱟᱹᱨ ᱟᱠᱟᱫ ᱞᱮ, ᱟᱹᱛᱩ ᱫᱚ ᱛᱩᱲᱠᱩ᱾ ᱟᱨ ᱱᱚᱰᱮ ᱫᱚ ᱦᱟᱸᱜ ᱛᱤᱱᱟᱹᱜ ᱥᱟᱞ ᱠᱷᱚᱱ ᱱᱚᱰᱮ ᱫᱚ ᱦᱟᱸᱜ ᱰᱮᱨᱟ ᱵᱟᱥᱟ ᱦᱮᱱᱟᱜ ᱵᱤᱱᱟ? ᱦᱩᱭᱮᱱᱟᱞᱮ ᱰᱷᱮᱨ ᱜᱮ, ᱵᱟᱹᱧ ᱞᱮᱠᱷᱟ ᱟᱠᱟᱫ ᱫᱚ, ᱰᱷᱮᱨ ᱜᱮᱞᱮ ᱦᱩᱭᱮᱱᱟ᱾ ᱪᱤᱠᱟᱹᱛᱮ ᱟᱹᱰᱤ ᱠᱚᱢ ᱠᱚ ᱦᱚᱲ ᱠᱚ ᱛᱟᱦᱮᱸ ᱠᱟᱱᱟ, ᱢᱟᱲᱟᱝ ᱨᱮᱜᱮ ᱞᱤᱧ ᱦᱮᱡ ᱟᱠᱟᱱᱟ, ᱵᱷᱟᱲᱟ ᱨᱮᱜᱮ ᱞᱤᱧ ᱛᱟᱦᱮᱸ ᱠᱟᱱᱟ᱾ ᱟᱨ ᱱᱚᱰᱮ ᱰᱤ ᱵᱟᱲᱜᱮ ᱠᱮᱜᱼᱟ ᱞᱮ, ᱚᱲᱟᱜ ᱡᱟᱭᱜᱟ ᱠᱚᱠᱚ ᱮᱢᱟᱫ ᱞᱤᱧᱟ᱾ ᱱᱤᱭᱟᱹ ᱥᱩᱨ ᱨᱮᱜᱮ ᱞᱤᱧ ᱛᱟᱦᱮᱸ ᱠᱟᱱᱟ᱾ ᱜᱤᱫᱽᱨᱟᱹ ᱯᱤᱫᱽᱨᱟᱹ ᱠᱚ ᱱᱚᱰᱮ ᱠᱚ ᱦᱩᱭᱮᱱᱟ ᱛᱟᱢ ᱫᱚ᱾ ᱚᱱᱠᱟᱛᱮ ᱵᱟᱹᱦᱩ ᱦᱚᱱ ᱠᱤᱢᱤᱱ ᱠᱚᱞᱤᱧ ᱟᱹᱜᱩ ᱟᱠᱟᱫ ᱠᱚᱣᱟ᱾ ᱮᱱᱠᱷᱟᱱ ᱱᱩᱠᱤᱱ ᱡᱟᱦᱟᱸ ᱫᱚ ᱦᱟᱸᱜ ᱢᱤᱨᱡᱟᱹ ᱟᱨ ᱯᱟᱨᱵᱚᱛᱤ, ᱱᱩᱠᱤᱱ ᱫᱚᱵᱤᱱ ᱩᱨᱩᱢ ᱠᱤᱱᱟ ᱥᱮ ᱵᱟᱝᱜᱮ ᱦᱟᱸᱜ? ᱦᱚᱸ, ᱩᱨᱩᱢ ᱟᱠᱟᱫ ᱠᱤᱱᱟᱞᱮ, ᱜᱤᱫᱽᱨᱟᱹ ᱠᱷᱚᱱ ᱠᱚᱞᱤᱧ ᱛᱟᱦᱮᱸ ᱟᱠᱟᱱ ᱫᱚᱞᱤᱧ ᱧᱮᱞ ᱧᱟᱢ ᱟᱠᱟᱫ ᱠᱚᱜᱮᱭᱟ᱾ ᱟᱫᱚ ᱥᱟᱹᱜᱟᱹᱭ ᱫᱚ ᱛᱟᱦᱮᱸ ᱠᱟᱱᱟ ᱱᱟᱦᱟᱜ ᱡᱟᱹᱛᱤ ᱥᱮᱫ ᱛᱮ ᱱᱟᱦᱟᱜ, ᱟᱠᱚ ᱦᱚᱸ ᱢᱩᱨᱢᱩ ᱦᱚᱲ, ᱟᱞᱮ ᱦᱚᱸ ᱢᱩᱨᱢᱩ ᱦᱚᱲ᱾ ᱟᱫᱚ ᱟᱹᱛᱩ ᱨᱮ ᱥᱟᱹᱜᱟᱹᱭ ᱵᱟᱢ ᱛᱚᱞ ᱠᱷᱟᱱ ᱪᱤᱠᱟᱹᱢ ᱦᱚᱯᱚᱣᱟ? ᱟᱫᱚ ᱦᱤᱞᱤ ᱟᱹᱞᱤᱧᱟ ᱠᱚ, ᱦᱤᱞᱤ ᱫᱟᱫᱟ ᱢᱤᱨᱡᱟᱹ ᱛᱤᱠᱤᱱ ᱫᱚ᱾ ᱟᱨ ᱟᱡ ᱟᱭᱳ ᱛᱟᱠᱚ ᱥᱟᱞᱟᱜ ᱫᱚᱞᱮ ᱦᱚᱯᱚᱱ ᱟᱭᱳ ᱟᱠᱚᱣᱟ ᱛᱟᱦᱮᱸᱫ᱾ ᱟᱡ ᱵᱟᱵᱟ ᱛᱟᱠᱚ ᱫᱚ ᱠᱟᱠᱟ ᱟᱠᱚᱣᱟᱞᱮ, ᱦᱚᱯᱚᱱ ᱟᱭᱳ, ᱩᱱᱠᱩ ᱠᱚᱦᱚᱸᱧ ᱦᱮᱡ ᱛᱤᱭᱳᱜ ᱞᱮᱫ ᱠᱚᱣᱟ ᱛᱟᱨᱟ ᱫᱚ᱾ ᱟᱨ ᱛᱟᱨᱟ ᱫᱚ ᱟᱡ ᱱᱤᱡᱮ ᱵᱟᱵᱟ ᱫᱚ ᱱᱟᱦᱟᱜ ᱵᱟᱹᱧ ᱦᱮᱡ ᱧᱟᱢ ᱞᱮᱫᱮᱭᱟ᱾ ᱟᱡ ᱠᱟᱠᱟ ᱛᱟᱠᱚ ᱠᱚ ᱛᱟᱦᱮᱸ ᱠᱟᱱᱟ, ᱩᱱᱠᱩ ᱫᱚᱧ ᱦᱮᱡ ᱧᱟᱢ ᱞᱮᱫ ᱠᱚᱣᱟ, ᱜᱟᱹᱥᱭᱟᱹ ᱦᱟᱲᱟᱢ ᱠᱚ, ᱠᱚᱸᱫᱟ ᱠᱚ, ᱩᱱᱠᱩ ᱠᱚᱫᱚᱧ ᱦᱮᱡ ᱧᱟᱢ ᱞᱮᱫ ᱠᱚᱣᱟ᱾ ᱛᱚ ᱱᱩᱠᱤᱱ ᱤᱫᱤ ᱠᱟᱛᱮ ᱱᱟᱦᱟᱜ ᱱᱚᱜᱼᱚ ᱱᱚᱝᱠᱟ ᱦᱟᱸᱜ ᱮᱴᱠᱮᱴᱚᱬᱮ ᱥᱤᱨᱡᱟᱹᱣ ᱠᱟᱱᱟ, ᱛᱚ ᱱᱚᱣᱟ ᱵᱤᱱ ᱵᱟᱲᱟᱭᱟ ᱥᱮ ᱵᱟᱝᱜᱮ ᱦᱟᱸᱜ? ᱦᱳᱭ, ᱟᱨ ᱱᱩᱭ ᱢᱟ ᱤᱧᱤᱡ ᱦᱚᱲ ᱢᱟ ᱵᱟᱭ, ᱟᱠᱚ ᱚᱲᱟᱜ ᱦᱚᱧᱦᱟᱨ ᱟᱠᱟᱫ ᱠᱚᱫᱮᱭᱟ ᱠᱚ, ᱟᱨ ᱚᱸᱰᱮ ᱢᱟ ᱰᱷᱮᱨ ᱦᱚᱸ ᱵᱟᱭ ᱪᱟᱞᱟᱜ ᱯᱟᱹᱨᱣᱟᱹ ᱧᱩ ᱢᱟ, ᱟᱨ ᱩᱱᱤ ᱫᱚᱥᱮᱭᱟᱭ, ᱢᱮᱱᱟ ᱤᱧ ᱱᱚᱝᱠᱟ ᱠᱤᱫᱤᱧᱟ, ᱱᱷᱟᱝᱠᱟ ᱠᱤᱫᱤᱧᱟ᱾ ᱟᱨ ᱩᱱᱟᱹᱜ ᱦᱤᱞᱤ ᱱᱚᱣᱟ ᱡᱚᱱᱰᱨᱟ ᱜᱚᱰᱟ ᱵᱷᱤᱛᱤᱨ ᱨᱮᱠᱚ ᱛᱟᱦᱮᱸ ᱠᱟᱱᱟ, ᱵᱟᱭ ᱞᱟᱸᱫᱟ ᱵᱟᱲᱟ ᱟᱠᱟᱫ ᱠᱚᱣᱟ, ᱵᱩᱜᱤ ᱛᱟᱨᱟ ᱠᱚ ᱦᱚᱦᱚᱣᱟᱭᱟ, ᱟᱨ ᱟᱡ ᱪᱤᱠᱟᱹ ᱟᱡ ᱴᱷᱮᱱ ᱥᱮᱱ ᱠᱟᱛᱮᱫ ᱠᱚ ᱦᱚᱦᱚᱣᱟᱫᱮ ᱛᱮ ᱵᱚᱞᱚᱭᱮᱱᱟᱭ ᱚᱸᱰᱮ, ᱟᱨ ᱚᱱᱟ ᱱᱤᱛᱚᱜ ᱮ ᱨᱚᱲᱮᱫᱼᱟᱭ᱾ ᱟᱨ ᱮᱱᱨᱮᱦᱚᱸ ᱤᱧ ᱴᱷᱮᱱ ᱫᱚ ᱵᱟᱭ ᱞᱟᱹᱭ ᱞᱮᱫᱼᱟ, ᱚᱸᱰᱮ ᱟᱠᱚ ᱚᱲᱟᱜ ᱫᱤᱱ ᱜᱮ ᱥᱮᱛᱟᱜ ᱟᱲᱟᱜ ᱟᱹᱠᱷᱨᱤᱧ ᱪᱟᱞᱟᱜᱼᱟ᱾ ᱵᱟᱭ ᱢᱮᱱ ᱞᱮᱫᱼᱟ, "ᱮ ᱫᱟᱹᱭ, ᱚᱱᱠᱟ ᱱᱚᱝᱠᱟ ᱦᱚᱧᱦᱟᱨᱤᱧ ᱦᱤᱡᱩᱜᱼᱟ ᱢᱮᱱᱛᱮ ᱤᱧ ᱫᱚ ᱱᱚᱝᱠᱟᱭ ᱦᱚᱨᱚᱵᱚᱨᱚᱧ ᱠᱟᱱᱟ", ᱚᱱᱟ ᱠᱟᱛᱷᱟ ᱫᱚ ᱵᱟᱭ ᱢᱤᱛᱟᱹᱧᱟ᱾ ᱟᱨ ᱱᱤᱛᱚᱜ ᱠᱷᱟᱱ ᱦᱟᱸᱰᱮ ᱨᱚᱲᱮᱫᱼᱟᱭ ᱤᱭᱟᱹ ᱨᱮᱫᱚ, ᱚᱠᱟ ᱠᱚᱨᱮ ᱨᱚᱲ ᱟᱹᱪᱩᱨᱮᱫᱼᱟᱭ ᱟᱨ ᱯᱷᱤᱞᱢ ᱨᱮ ᱫᱮᱠᱷᱟᱣᱮᱫᱼᱟᱭ᱾ ᱟᱨ ᱤᱧ ᱜᱮ ᱢᱮᱛᱟ ᱫᱮ ᱠᱷᱟᱱ ᱵᱟᱭ ᱜᱟᱱ ᱠᱚᱜᱼᱟᱭ᱾ ᱚᱸᱰᱮ ᱰᱷᱟᱝᱠᱚᱲ ᱠᱚᱨᱮ ᱞᱩᱜᱽᱲᱤ ᱠᱚᱭ ᱥᱚᱵᱚᱫᱟᱭ, ᱦᱚᱦᱚ ᱦᱚᱴᱚ ᱟᱠᱚᱣᱟᱹᱧ, ᱤᱧ ᱢᱟ ᱡᱚᱛᱚ ᱜᱮ ᱱᱟᱜ ᱜᱟᱱ ᱦᱚᱲ ᱫᱚᱧ ᱦᱚᱦᱚ ᱟᱠᱚᱣᱟ᱾ ᱚᱱᱟ ᱠᱟᱛᱷᱟ ᱫᱚ ᱢᱮᱱ ᱦᱚᱸ ᱵᱟᱭ ᱢᱮᱛᱟᱫᱤᱧᱟ ᱤᱧ ᱫᱚ᱾ ᱟᱨ ᱱᱤᱛᱚᱜ ᱦᱚᱦᱚᱭᱮᱫᱼᱟᱭ, ᱱᱤᱛᱚᱜ ᱫᱚ ᱞᱟᱹᱭᱮᱫᱼᱟᱭ, ᱢᱮᱱᱟ ᱯᱷᱟᱨᱱᱟᱭ ᱱᱚᱝᱠᱟᱧ ᱠᱟᱱᱟ᱾ ᱛᱚ ᱱᱤᱛ ᱛᱚᱵᱮ ᱚᱠᱟ ᱞᱮᱠᱟ ᱢᱟᱫᱽᱫᱷᱚᱢ ᱛᱮ ᱱᱚᱣᱟ ᱫᱚ ᱦᱟᱸᱜ ᱵᱤᱱ ᱵᱟᱰᱟᱭ ᱧᱟᱢ ᱠᱮᱭᱟ ᱡᱮ ᱡᱟᱦᱟᱸ ᱞᱮᱠᱟ ᱟᱹᱵᱤᱱ ᱨᱤᱡ ᱦᱚᱲ ᱱᱚᱝᱠᱟ ᱦᱟᱸᱜ ᱫᱚᱥᱮ ᱠᱟᱱᱟᱭ? ᱢᱟ ᱯᱷᱳᱱ ᱠᱚᱨᱮ ᱟᱲᱟᱜᱮᱫ ᱫᱚ, ᱯᱷᱳᱱ ᱠᱚᱨᱮ ᱠᱚ ᱟᱲᱟᱜ ᱟᱠᱟᱫ, ᱜᱤᱫᱽᱨᱟᱹ ᱠᱚᱠᱚ ᱧᱮᱞ ᱠᱮᱜᱼᱟ, ᱤᱱᱟᱹ ᱠᱷᱟᱱ ᱜᱤᱫᱽᱨᱟᱹ ᱠᱚ ᱞᱟᱹᱭᱟᱹᱧ ᱠᱟᱱᱟ, ᱢᱤᱛᱟᱹᱧ ᱠᱟᱱᱟ ᱠᱚ ᱚᱱᱠᱟ ᱱᱚᱝᱠᱟ ᱟᱭᱳ ᱵᱟᱵᱟ ᱫᱚ᱾ ᱛᱚ ᱟᱡ ᱵᱟᱵᱟ ᱦᱚᱸᱧ ᱠᱩᱞᱤᱭᱮ ᱠᱟᱱᱟ, ᱤᱧ ᱢᱟ ᱵᱟᱝᱟ ᱢᱮᱱᱮᱜᱼᱟ ᱱᱚᱣᱟ ᱡᱤᱱᱤᱥ ᱢᱟ, ᱛᱤᱥ ᱦᱚᱸ ᱵᱟᱹᱧ ᱠᱟᱹᱢᱤ ᱟᱠᱟᱫ, ᱟᱨ ᱱᱚᱰᱮ ᱦᱚᱸ ᱵᱟᱭ ᱛᱟᱦᱮᱱᱟ, ᱩᱱᱤ ᱢᱟ ᱵᱚᱨᱚ ᱢᱚᱦᱮᱥ ᱨᱮ ᱛᱟᱦᱮᱱᱟᱭ, ᱱᱟᱞᱦᱟ ᱡᱚᱢᱮ ᱥᱮᱱ ᱟᱠᱟᱱᱟᱭ, ᱯᱟᱨᱟᱵᱽ ᱠᱚ ᱥᱟᱹᱦᱤ ᱦᱮᱡ ᱵᱟᱲᱟᱜᱼᱟᱭ, ᱫᱤᱱ ᱢᱟ ᱵᱟᱭ ᱛᱟᱦᱮᱱᱟ, ᱪᱮᱠᱟ ᱟᱡ ᱴᱷᱮᱱᱮ ᱪᱟᱞᱟᱜᱼᱟᱭ? ᱜᱤᱫᱽᱨᱟᱹ ᱠᱚ ᱵᱟᱹᱦᱩ ᱠᱟᱱᱟᱭ ᱟᱨ ᱩᱱᱤ ᱦᱟᱲᱟᱢ ᱦᱚᱲ ᱠᱟᱱᱟᱭ, ᱟᱨ ᱱᱚᱣᱟᱭ ᱫᱚᱥᱮ ᱠᱟᱱᱟ᱾ ᱮᱱ ᱤᱱᱟᱹᱜ ᱜᱮ ᱟᱹᱞᱤᱧ ᱦᱚᱸ ᱵᱟᱹᱞᱤᱧ ᱠᱩᱥᱤᱜ ᱠᱟᱱᱟ᱾ ᱩᱱᱟᱹᱜ ᱮ ᱱᱚᱣᱟ ᱜᱩᱱᱟᱹᱭᱮᱜᱼᱟ, ᱤᱧ ᱜᱮ ᱢᱮᱛᱟ ᱫᱮ ᱠᱷᱟᱱ ᱵᱟᱭ ᱜᱟᱱ ᱠᱚᱜᱼᱟ ᱦᱩᱱᱟᱹᱝ᱾ ᱟᱨ ᱠᱚᱲᱟ ᱦᱚᱸ ᱵᱟᱭ ᱢᱮᱱ ᱠᱟᱣᱫᱤᱧᱟ, ᱤᱧ ᱫᱟᱫᱟ ᱦᱤᱡᱩᱜᱼᱟ ᱢᱮᱱᱛᱮ ᱱᱚᱰᱮ᱾ ᱜᱟᱱᱚᱜ ᱦᱚᱲ ᱠᱚᱠᱚ ᱛᱟᱦᱮᱱ ᱠᱷᱟᱱ ᱫᱚ ᱦᱩᱱᱟᱹᱝ ᱚᱱᱟ ᱦᱚᱸᱧ ᱯᱟᱹᱛᱭᱟᱹᱜᱼᱟ, ᱦᱩᱭ ᱫᱟᱲᱮᱭᱟᱜᱼᱟ ᱦᱤᱞᱤᱭᱟ ᱥᱮᱱᱚᱜ ᱠᱟᱱ ᱜᱮᱭᱟ ᱯᱟᱞᱮᱱ᱾ ᱛᱚ ᱱᱩᱠᱤᱱᱟᱜ ᱨᱤᱥᱛᱟ ᱫᱚ ᱦᱟᱸᱜ ᱪᱮᱫ ᱞᱮᱠᱟ ᱠᱟᱱᱟ ᱛᱟᱦᱚᱞᱮ? ᱡᱟᱦᱟᱸ ᱞᱮᱠᱟ ᱥᱟᱜᱟᱭ ᱛᱟᱹᱠᱤᱱ ᱦᱟᱸᱜ? ᱥᱟᱜᱟᱭ ᱫᱚ ᱦᱚᱧᱦᱟᱨᱟᱭᱟ ᱦᱩᱱᱟᱹᱝ ᱤᱧᱤᱡ ᱦᱚᱲ ᱫᱚ᱾ ᱟᱨ ᱪᱤᱠᱟᱹᱛᱮ ᱟᱡ ᱦᱟᱸᱜ ᱤᱫᱤ ᱚᱸᱰᱮ ᱥᱮᱱ ᱟᱠᱟᱱᱟ, ᱤᱧ ᱩᱱᱟᱹᱜ ᱢᱟ ᱵᱟᱹᱧ ᱵᱟᱲᱟᱭᱟ ᱥᱮ᱾ ᱟᱡ ᱮ ᱫᱚᱥᱮᱜᱼᱟ ᱥᱮ, ᱱᱩᱭ ᱢᱟ ᱪᱟᱞᱟᱜ ᱦᱚᱲ ᱢᱟ ᱵᱟᱝ ᱠᱟᱱᱟᱭ, ᱟᱨ ᱟᱡ ᱮ ᱚᱸᱰᱮ ᱛᱚᱞ ᱟᱠᱟᱫᱮᱭᱟᱭ᱾ ᱚᱸᱰᱮ ᱥᱮᱱ ᱜᱮ ᱵᱟᱝᱟ, ᱦᱩᱰᱤᱧ ᱵᱟᱹᱦᱩ ᱴᱷᱮᱱ ᱫᱚ ᱵᱟᱭ ᱪᱟᱞᱟᱜᱼᱟ ᱩᱱᱤ ᱫᱚ᱾ ᱦᱤᱞᱤ ᱟᱠᱚᱣᱟᱭ, ᱩᱱᱠᱩ ᱴᱷᱮᱱ ᱫᱚ ᱪᱟᱞᱟᱜᱼᱟᱭ, ᱞᱟᱸᱫᱟ ᱦᱚᱸᱭ ᱞᱟᱸᱫᱟ ᱟᱠᱚᱣᱟᱭ᱾ ᱟᱨ ᱜᱚᱲᱚᱢ ᱠᱩᱲᱤ ᱠᱚ ᱩᱱᱟᱹᱜ ᱢᱮᱱᱟᱜ ᱠᱚᱣᱟ ᱟᱹᱛᱩ ᱴᱚᱞᱟ ᱨᱮ, ᱠᱩᱞᱦᱤ ᱠᱩᱞᱦᱤ ᱛᱮ ᱞᱟᱸᱫᱟ ᱟᱠᱚᱣᱟᱭ᱾ ᱟᱨ ᱩᱱᱠᱩ ᱠᱩᱲᱤ ᱜᱤᱫᱟᱹᱨ ᱪᱮᱫᱟᱜ ᱵᱟᱭ ᱠᱩᱞᱮᱭᱟ ᱟᱢ ᱡᱟᱶᱟᱭ ᱱᱚᱝᱠᱟᱱᱟᱭ ᱢᱮᱱᱛᱮ? ᱟᱨ ᱟᱡ ᱚᱲᱟᱜ ᱵᱷᱤᱛᱨᱤ ᱠᱷᱚᱱ ᱜᱮ, ᱚᱲᱟᱜ ᱠᱷᱚᱱ ᱜᱮ ᱵᱟᱭ ᱚᱰᱚᱠᱚᱜᱼᱟᱭ᱾ ᱟᱨ ᱪᱮᱠᱟ ᱦᱚᱲ ᱠᱚ ᱧᱟᱢᱮᱭᱟ? ᱮᱱ ᱤᱱᱟᱹ ᱜᱮᱛᱚ ᱢᱚᱱᱮᱨᱮ ᱡᱤᱣᱤ ᱵᱟᱭ ᱠᱩᱥᱤᱜ ᱠᱟᱱ ᱛᱟᱞᱮᱭᱟ ᱟᱞᱮᱭᱟᱜ᱾ ᱛᱤᱥ ᱦᱚᱸ ᱦᱚᱲ ᱜᱮ, ᱦᱚᱲ ᱥᱟᱞᱟᱜ, ᱜᱟᱛᱮ ᱥᱟᱞᱟᱜ ᱵᱟᱝᱟ, ᱟᱹᱛᱩ ᱴᱚᱞᱟ ᱦᱚᱲ ᱥᱟᱞᱟᱜ ᱵᱟᱭ ᱚᱰᱚᱠᱚᱜᱼᱟᱭ᱾ ᱟᱡ ᱫᱚ ᱚᱲᱟᱜ ᱵᱷᱤᱛᱤᱨ ᱨᱮᱜᱮ ᱛᱟᱦᱮᱱᱟ, ᱯᱚᱨᱫᱟ ᱵᱷᱤᱛᱤᱨ ᱨᱮᱜᱮ ᱛᱟᱦᱮᱱᱟ᱾ ᱨᱟᱪᱟ ᱠᱷᱚᱱᱮ ᱚᱰᱚᱠᱚᱜᱼᱟᱭ ᱟᱨ ᱵᱚᱞᱚ ᱨᱩᱣᱟᱹᱲᱚᱜᱼᱟᱭ᱾ ᱟᱫᱚ ᱤᱧ ᱫᱚ ᱟᱠᱚ ᱚᱲᱟᱜ ᱤᱧ ᱪᱟᱞᱟᱜᱼᱟ, ᱩᱛᱩᱧ ᱟᱹᱠᱷᱨᱤᱧ ᱫᱚ, ᱦᱚᱦᱚ ᱧᱚᱜ ᱦᱚᱴᱚ ᱟᱠᱚᱣᱟᱹᱧ᱾ ᱩᱛᱩ ᱠᱚᱠᱤᱱ ᱦᱟᱛᱟᱣ ᱜᱮᱭᱟ᱾ ᱩᱱᱤ ᱞᱟᱲᱠᱟ ᱠᱚᱲᱟ ᱢᱮᱱᱟᱭ, ᱩᱱᱤ ᱟᱡ ᱦᱟᱛᱟᱣᱟᱭ ᱟᱲᱟᱜ, ᱞᱟᱲᱠᱟ ᱠᱚᱲᱟ ᱯᱩᱭᱥᱟᱹᱭ ᱤᱢᱟᱹᱧᱟᱭ᱾ ᱟᱫᱚᱧ ᱞᱟᱸᱫᱟ ᱧᱚᱜ ᱟᱹᱠᱤᱱᱟ᱾ ᱟᱫᱚ ᱢᱮᱱᱟᱭ, "ᱱᱩᱭ ᱩᱱᱤ ᱫᱚ ᱯᱩᱭᱥᱟᱹ ᱢᱟᱹᱞᱤᱠ ᱠᱟᱱᱟ?" ᱦᱳᱭ, ᱢᱮᱱᱟ, "ᱦᱩᱰᱤᱧ ᱢᱟᱹᱡᱷᱤ ᱠᱟᱱᱟᱭ", ᱢᱮᱱᱮᱫᱼᱟ ᱱᱩᱭ ᱫᱚ᱾ ᱟᱡ ᱱᱟᱦᱟᱜ ᱢᱮᱛᱟᱭ ᱫᱚ ᱢᱟᱹᱡᱷᱤ ᱜᱮ ᱱᱟᱦᱟᱜ᱾ ᱡᱚᱜᱽ ᱢᱟᱹᱡᱷᱤ ᱠᱚᱞᱮ ᱢᱤᱫ ᱴᱷᱮᱱ ᱠᱚ ᱥᱟᱵ ᱞᱮᱫᱚ ᱱᱟᱦᱟᱜ᱾ ᱤᱱᱟᱹ ᱠᱷᱟᱱ ᱢᱟᱹᱡᱷᱤ, ᱟᱫᱚ ᱩᱱᱤ ᱢᱟᱹᱡᱷᱤ ᱟᱭ ᱠᱷᱟᱱ ᱫᱚ ᱟᱡ ᱮ ᱢᱮᱱᱟ, "ᱱᱩᱭ ᱫᱚ ᱦᱩᱰᱤᱧ ᱢᱟᱹᱡᱷᱤ ᱠᱟᱱᱟᱭ", ᱚᱱᱠᱟᱭᱟᱭ᱾ ᱟᱫᱚ ᱦᱳᱭ, ᱞᱟᱸᱫᱟ ᱵᱟᱲᱟ ᱟᱠᱚᱣᱟᱹᱧ ᱫᱚ, ᱞᱟᱸᱫᱟ ᱜᱤᱧ ᱞᱟᱸᱫᱟ ᱟᱠᱚ ᱫᱚ᱾ ᱟᱨ ᱞᱟᱸᱫᱟ ᱞᱟᱸᱫᱟ ᱛᱮ ᱟᱨᱤᱧ ᱪᱟᱞᱟᱜᱼᱟ ᱨᱚᱲ ᱨᱚᱲ ᱛᱮ ᱤᱧ ᱫᱚ᱾ ᱟᱨ ᱱᱚᱜᱼᱚᱭ ᱡᱮ ᱦᱟᱸᱜ, ᱱᱚᱣᱟ ᱫᱚ ᱦᱟᱸᱜ ᱛᱤᱱᱟᱹᱜ ᱫᱤᱱ ᱜᱟᱱ ᱦᱩᱭᱱᱟ, ᱡᱟᱦᱟᱸ ᱞᱮᱠᱟ ᱟᱹᱵᱤᱱ ᱨᱤᱡ ᱦᱚᱲ ᱦᱟᱸᱜ ᱱᱚᱝᱠᱟ ᱦᱟᱸᱜ ᱫᱚᱥᱮ ᱠᱟᱱ ᱛᱟᱦᱮᱱᱟᱭ, ᱚᱱᱟ ᱫᱚ ᱛᱤᱱᱟᱹᱜ ᱜᱟᱱ ᱯᱟᱹᱦᱤᱞ ᱛᱟᱦᱮᱸ ᱠᱟᱱᱟ? ᱱᱚᱜᱼᱚᱭ ᱱᱟᱜ ᱜᱟᱹᱲᱤ ᱦᱟᱺᱰᱤ ᱞᱮ ᱧᱩ ᱠᱮᱜᱼᱟ ᱱᱟᱜ, ᱩᱱ ᱡᱚᱦᱚᱜ ᱠᱷᱚᱱ ᱱᱩᱭ ᱱᱮᱥ ᱜᱮ ᱱᱟᱜ᱾ ᱚᱱᱟ ᱜᱟᱹᱲᱤ ᱦᱟᱺᱰᱤ ᱵᱚᱱ ᱧᱩ ᱠᱮᱜᱼᱟ, ᱪᱮᱫ ᱢᱮᱱ, ᱯᱷᱟᱹᱜᱩᱱ ᱵᱚᱸᱜᱟ ᱮᱦᱚᱵ ᱵᱚᱛᱟ ᱜᱮ ᱱᱟᱦᱟᱜ ᱞᱮ ᱧᱩ ᱠᱮᱫ ᱫᱚ ᱜᱟᱹᱲᱤ ᱦᱟᱺᱰᱤ ᱱᱟᱦᱟᱜ᱾ ᱜᱟᱹᱲᱤ ᱦᱟᱺᱰᱤ ᱨᱮ ᱱᱚᱣᱟ ᱡᱤᱱᱤᱥᱮ ᱚᱰᱚᱠ ᱟᱠᱟᱜᱼᱟᱭ᱾ ᱟᱨ ᱚᱱᱟ ᱫᱚ ᱦᱟᱸᱜ ᱱᱚᱰᱮ ᱜᱮ ᱚᱱᱠᱟ ᱦᱟᱸᱜ ᱢᱮᱱ ᱦᱚᱪᱚ ᱠᱮᱜᱼᱟ ᱥᱮ ᱚᱱᱠᱟ ᱥᱳᱥᱟᱞ ᱢᱤᱰᱤᱭᱟ ᱛᱟᱞᱟ ᱛᱮ ᱦᱟᱸᱜ ᱩᱱᱤ ᱫᱚ ᱨᱚᱲ ᱦᱚᱪᱚ ᱠᱮᱜᱼᱟ ᱚᱱᱟ ᱠᱟᱛᱷᱟ ᱫᱚ? ᱦᱳᱭ᱾ ᱟᱨ ᱤᱧ ᱢᱟ ᱱᱟᱦᱟᱜ ᱩᱱᱟᱹᱜ ᱤᱭᱟᱹ ᱠᱟᱛᱮᱫ ᱛᱟᱢ ᱜᱤᱫᱽᱨᱟᱹ ᱠᱚ, ᱤᱧ ᱢᱟ ᱯᱷᱳᱱ ᱠᱚ ᱵᱟᱹᱧ ᱥᱟᱵ ᱵᱟᱲᱟᱭᱟ, ᱜᱤᱫᱽᱨᱟᱹ ᱜᱮᱠᱚ ᱯᱷᱳᱱ ᱠᱚ ᱥᱟᱵ ᱟᱠᱟᱫ, ᱜᱤᱫᱽᱨᱟᱹ ᱠᱚ ᱞᱟᱹᱭᱟᱹᱧ ᱠᱟᱱᱟ, ᱢᱮᱱᱟ ᱚᱱᱠᱟ ᱱᱚᱝᱠᱟ᱾ ᱵᱟᱝ, ᱡᱟᱦᱟᱸ ᱞᱮᱠᱟ ᱦᱟᱸᱜ ᱵᱤᱱ ᱞᱟᱹᱭᱮᱜᱼᱟ ᱦᱟᱸᱜ, ᱡᱟᱦᱟᱸ ᱱᱚᱜᱼᱚᱭ ᱯᱷᱟᱹᱜᱩᱱ ᱵᱚᱸᱜᱟ ᱥᱮ ᱪᱮᱫ ᱵᱤᱱ ᱞᱟᱹᱭᱮᱜᱼᱟ, ᱥᱮ ᱜᱟᱹᱲᱤ ᱪᱮᱫ ᱵᱤᱱ ᱞᱟᱹᱭᱮᱜᱼᱟ? ᱜᱟᱹᱲᱤ ᱦᱟᱺᱰᱤ ᱞᱮ ᱧᱩ ᱠᱮᱜᱼᱟ ᱱᱚᱣᱟ ᱡᱚᱡᱚ ᱵᱩᱴᱟᱹ ᱨᱮᱜᱮ᱾ ᱛᱚ ᱡᱟᱦᱟᱸ ᱞᱮᱠᱟ ᱟᱹᱵᱤᱱ ᱨᱤᱡ ᱦᱚᱲ ᱦᱟᱸᱜ ᱱᱚᱝᱠᱟ ᱦᱟᱸᱜ ᱫᱚᱥ ᱠᱮᱫᱮᱭᱟ, ᱥᱟᱹᱵᱤᱛ ᱠᱮᱫᱮᱭᱟᱭ, ᱛᱚ ᱩᱱ ᱚᱠᱛᱚ ᱱᱚᱰᱮ ᱛᱟᱦᱮᱸ ᱠᱟᱱᱟᱭ ᱥᱮ ᱵᱟᱝ ᱦᱟᱸᱜ? ᱚᱱᱟ ᱞᱤᱧ ᱠᱩᱞᱤᱭᱮᱫ ᱵᱤᱱᱟ᱾ ᱟᱹᱞᱤᱧ? ᱟᱹᱞᱤᱧ? ᱵᱟᱝ, ᱩᱱᱠᱤᱱ ᱠᱤᱱ ᱛᱟᱦᱮᱸ ᱠᱟᱱᱟ ᱥᱮ ᱵᱟᱝ? ᱡᱟᱦᱟᱸ ᱞᱮᱠᱟ ᱦᱟᱸᱜ ᱩᱱᱠᱤᱱ ᱯᱟᱨᱵᱚᱛᱤ ᱠᱤᱱ, ᱦᱳᱭ᱾ ᱱᱚᱣᱟ ᱫᱚ ᱛᱤᱱᱟᱹᱜ ᱥᱮᱫᱟᱭ ᱨᱮᱱᱟᱜ ᱮ ᱨᱚᱲ ᱟᱠᱟᱫᱼᱟ, ᱱᱚᱰᱮ ᱠᱚᱫᱚ ᱵᱟᱭ ᱛᱟᱦᱮᱸ ᱠᱟᱱᱟ᱾ ᱩᱱᱤ ᱢᱟ ᱫᱤᱱ ᱠᱟᱞᱚᱢ ᱦᱚᱞ ᱠᱟᱞᱚᱢ ᱨᱮ ᱚᱰᱚᱠ ᱟᱠᱟᱱᱟᱭ᱾ ᱟᱨ ᱪᱤᱠᱟ ᱱᱚᱣᱟ ᱛᱮᱦᱮᱧ ᱜᱟᱯᱟᱭ ᱚᱰᱚᱠᱮᱜᱼᱟ, ᱚᱱᱟ ᱜᱮᱞᱮ ᱢᱮᱱᱮᱜᱼᱟ᱾ ᱟᱨ ᱤᱧᱤᱡ ᱦᱚᱲ ᱵᱟᱭ ᱛᱟᱦᱮᱱᱟ ᱱᱚᱰᱮ, ᱦᱤᱡᱩᱜᱼᱟᱭ ᱥᱮᱱᱚᱜᱼᱟᱭ, ᱩᱱᱤ ᱱᱩᱠᱨᱤ ᱦᱚᱲ ᱠᱟᱱᱟᱭ, ᱦᱟᱸᱰᱮ ᱜᱮ ᱛᱟᱦᱮᱱᱟᱭ᱾ ᱟᱫᱚ ᱦᱤᱡᱩᱜ ᱢᱟ, ᱚᱱᱟᱜᱮ ᱢᱮᱱᱮᱜᱼᱟ, ᱦᱤᱡᱩᱜ ᱢᱟ, ᱧᱟᱢ ᱠᱟᱛᱮ ᱥᱟᱢᱟᱝ ᱨᱮᱞᱮ ᱨᱚᱯᱚᱲᱟ᱾ ᱟᱡᱟᱜ ᱢᱚᱪᱟ ᱟᱨ ᱤᱧᱟᱹᱜ ᱢᱚᱪᱟ ᱞᱤᱧ ᱨᱚᱯᱚᱜ ᱢᱤᱫᱚᱜᱼᱟ, ᱥᱟᱹᱨᱤ ᱪᱮ ᱵᱟᱝᱟ᱾ ᱟᱨ ᱤᱧ ᱢᱟ ᱵᱟᱹᱧ ᱵᱟᱲᱟᱭᱟ, ᱩᱱᱟᱹᱜ ᱤᱧ ᱫᱟᱬᱟᱱ ᱠᱟᱱ ᱨᱮᱦᱚᱸ ᱵᱟᱹᱧ ᱵᱟᱲᱟᱭᱟ ᱤᱧ ᱢᱟ᱾ ᱛᱟᱭᱚᱢ ᱫᱚ ᱜᱤᱫᱽᱨᱟᱹ ᱠᱚ ᱞᱟᱹᱭᱟᱹᱧ ᱠᱟᱱᱟ ᱚᱱᱠᱟ ᱱᱚᱝᱠᱟ᱾ ᱟᱨ ᱠᱚᱲᱟ ᱦᱚᱸ ᱵᱟᱭ ᱢᱤᱛᱟᱹᱧ ᱠᱟᱱᱟ, ᱤᱧ ᱫᱟᱫᱟ ᱦᱟᱺᱰᱤ ᱧᱩ ᱦᱤᱡᱩᱜᱼᱟ ᱢᱮᱱᱛᱮ ᱱᱚᱰᱮ ᱧᱤᱫᱟᱹ ᱧᱩᱛᱟᱹ, ᱚᱱᱟ ᱠᱟᱛᱷᱟ ᱦᱚᱸ ᱠᱚᱲᱟ ᱵᱟᱭ ᱢᱮᱱ ᱠᱟᱣᱫᱤᱧᱟ᱾ ᱮᱱ ᱤᱱᱟᱹᱜ ᱜᱮ ᱟᱞᱮ ᱫᱚᱞᱮ ᱟᱹᱲᱤᱥᱚᱜ ᱠᱟᱱᱟ᱾ ᱟᱨ ᱰᱷᱮᱨ ᱠᱟᱛᱷᱟ ᱫᱚ ᱦᱟᱸᱜ ᱵᱟᱹᱧ ᱨᱚᱲᱟ, ᱡᱟᱦᱟᱸ ᱛᱤᱱᱟᱹᱜ ᱤᱧ ᱧᱮᱞ ᱧᱟᱢ ᱟᱠᱟᱫ ᱤᱱᱟᱹᱜ ᱜᱮ ᱨᱚᱲ ᱮᱱᱟ᱾ ᱱᱮᱰᱮ ᱜᱮ ᱱᱟᱜ ᱤᱧ ᱫᱩᱧ ᱢᱩᱪᱟᱹᱫᱟ᱾ ᱛᱚ ᱟᱨ ᱱᱟᱥᱮᱱᱟᱜ ᱞᱤᱧ ᱠᱩᱞᱤ ᱵᱤᱱᱟ, ᱮᱱᱠᱷᱟᱱ ᱦᱟᱸᱜ ᱡᱮ ᱡᱟᱦᱟᱸ ᱞᱮᱠᱟ ᱱᱚᱰᱮ ᱵᱟᱰᱟᱭ ᱧᱟᱢᱚᱜ ᱠᱟᱱᱟ ᱡᱮ ᱱᱚᱰᱮ ᱯᱟᱨᱵᱚᱛᱤ ᱛᱟᱹᱠᱤᱱ ᱱᱚᱰᱮ ᱵᱟᱹᱱᱩᱜ ᱠᱤᱱᱟ, ᱟᱨ ᱱᱚᱜᱼᱚᱭ ᱡᱟᱦᱟᱸ ᱞᱮᱠᱟ ᱦᱟᱸᱜ ᱟᱨᱚ ᱥᱴᱮᱴᱢᱮᱱᱴ ᱛᱟᱞᱟᱛᱮ ᱟᱸᱡᱚᱢᱮᱱᱟ ᱡᱮ 2 ᱥᱮᱨᱢᱟ ᱠᱷᱚᱱᱟᱜ ᱱᱚᱰᱮ ᱵᱟᱹᱱᱩᱜ ᱠᱤᱱᱟ, ᱮᱱᱠᱷᱟᱱ ᱟᱹᱵᱤᱱ ᱪᱮᱫ ᱵᱤᱱ ᱢᱮᱱᱟ ᱱᱩᱠᱤᱱ ᱤᱫᱤ ᱠᱟᱛᱮᱫ, ᱡᱟᱦᱟᱸ ᱞᱮᱠᱟ ᱱᱚᱰᱮ ᱦᱤᱡᱩᱜ ᱠᱟᱛᱮᱫ ᱱᱚᱰᱮ ᱱᱚᱝᱠᱟ ᱯᱷᱟᱭᱥᱟᱞᱟ ᱦᱩᱭᱩᱜᱼᱟ, ᱥᱮ ᱪᱮᱫ ᱵᱤᱱ ᱢᱮᱱᱟ ᱩᱱᱠᱤᱱ ᱤᱫᱤ ᱠᱟᱛᱮᱫ? ᱪᱮᱫ ᱢᱮᱱᱟ, ᱟᱫᱚ ᱚᱠᱟᱨᱮ ᱢᱮᱱᱟᱜ ᱠᱤᱱᱟ, ᱦᱤᱡᱩᱜ ᱢᱟᱹᱠᱤᱱ᱾ ᱛᱚᱵᱮ ᱤᱭᱟᱹ ᱟᱞᱮ ᱞᱮ ᱫᱳᱥ ᱟᱠᱟᱫᱼᱟ, ᱩᱱᱟᱹᱜ ᱦᱤᱨᱤᱡ ᱯᱟᱹᱥᱤᱨᱮᱫ ᱢᱮᱭᱟ ᱠᱚ, ᱟᱹᱛᱩ ᱜᱟᱣᱞᱟ ᱢᱮᱱᱟᱜ ᱞᱮᱭᱟ, ᱴᱚᱞᱟ ᱯᱟᱲᱟ ᱨᱮ ᱢᱮᱱᱟᱜ ᱠᱚᱣᱟ, ᱢᱮᱛᱟ ᱞᱮᱢᱮ᱾ ᱟᱢ ᱫᱚ ᱵᱟᱦᱨᱮ ᱨᱮ ᱥᱮᱱ ᱠᱟᱛᱮ ᱪᱮᱫᱟᱜ ᱱᱚᱣᱟ ᱡᱤᱱᱤᱥᱮᱢ ᱟᱲᱟᱜᱮᱜᱼᱟ? ᱟᱢ ᱡᱩᱫᱤ ᱟᱭᱳ ᱵᱟᱵᱟ ᱫᱚ ᱟᱹᱛᱩ ᱨᱮᱜᱮ ᱢᱮᱱᱟᱜ ᱠᱚᱣᱟ ᱛᱟᱢ, ᱡᱟᱦᱟᱸ ᱛᱤᱱᱟᱹᱜ ᱵᱤᱥᱚᱜ ᱠᱟᱱᱟ, ᱵᱟᱹᱲᱤᱡᱚᱜ ᱠᱟᱱᱟ, ᱚᱣᱟᱨ ᱦᱚᱸᱠᱚ ᱚᱣᱟᱨ ᱢᱮᱭᱟ, ᱟᱹᱛᱩ ᱦᱚᱸᱠᱚ ᱟᱹᱛᱩ ᱢᱮᱭᱟ ᱩᱱᱠᱩ ᱫᱚ᱾ ᱟᱨ ᱠᱚ ᱚᱣᱟᱨ ᱨᱟᱠᱟᱵ ᱢᱮᱜᱮᱭᱟ, ᱟᱹᱛᱩ ᱫᱚ ᱵᱟᱠᱚ ᱟᱹᱛᱩ ᱦᱚᱪᱚᱣᱟᱢᱟ᱾ ᱱᱩᱱᱟᱹᱜ ᱵᱟᱹᱲᱤᱡ ᱮᱢ ᱠᱟᱹᱢᱤᱭᱮᱫ ᱠᱟᱱ ᱠᱚ᱾ ᱦᱮᱸ, ᱟᱨ ᱱᱤᱛ ᱵᱚᱱ ᱟᱸᱡᱚᱢ ᱠᱮᱜᱼᱟ ᱵᱚᱱ, ᱡᱟᱦᱟᱸ ᱞᱮᱠᱟ ᱛᱟᱹᱠᱤᱱ ᱟᱭᱳ ᱛᱟᱹᱠᱤᱱ ᱠᱤᱱ ᱞᱟᱹᱭ ᱠᱮᱜᱼᱟ ᱠᱤᱱ, ᱱᱩᱠᱤᱱ ᱦᱚᱸ ᱱᱚᱣᱟ ᱠᱤᱱ ᱞᱟᱹᱭ ᱦᱚᱪᱚᱭᱮᱜᱼᱟ, ᱱᱤᱝᱠᱟ ᱛᱮᱫᱚ ᱵᱟᱭ ᱥᱚᱞᱵᱷᱚᱜᱼᱟ ᱱᱚᱣᱟ ᱡᱟᱦᱟᱸ ᱞᱮᱠᱟ ᱢᱮᱴᱟᱨ᱾ ᱟᱹᱠᱤᱱ ᱡᱟᱦᱟᱸ ᱞᱮᱠᱟ ᱟᱭᱳ ᱛᱟᱹᱠᱤᱱ ᱠᱤᱱ ᱢᱮᱱ ᱠᱮᱜᱼᱟ ᱠᱤᱱ ᱡᱮ ᱟᱹᱠᱤᱱ ᱠᱤᱱ ᱦᱤᱡᱩᱜ ᱢᱟ ᱢᱮᱱᱛᱮ, ᱟᱨ ᱱᱚᱣᱟ ᱱᱩᱠᱩ ᱠᱚ ᱟᱹᱛᱩ ᱠᱚᱨᱮ ᱡᱟᱦᱟᱸ ᱞᱮᱠᱟ ᱢᱟᱹᱡᱷᱤ ᱠᱚ ᱢᱮᱱᱟᱜ ᱠᱚᱣᱟ, ᱱᱩᱠᱩ ᱠᱚᱣᱟᱜ ᱥᱟᱶᱛᱮ ᱫᱩᱲᱩᱵ ᱛᱤᱸᱜᱩ ᱠᱟᱛᱮᱫ ᱱᱚᱣᱟ ᱯᱷᱟᱭᱥᱟᱞᱟᱜᱼᱟ, ᱱᱚᱝᱠᱟᱱᱟᱜ ᱦᱚᱸ ᱟᱭᱳ ᱛᱟᱹᱠᱤᱱ ᱠᱤᱱ ᱞᱟᱹᱭᱮᱜᱼᱟ ᱠᱤᱱ᱾ ᱡᱟᱦᱟᱸ ᱞᱮᱠᱟ ᱩᱱᱠᱤᱱ ᱵᱟᱹᱱᱩᱜ ᱠᱤᱱᱟ, ᱵᱟᱦᱨᱮ ᱠᱷᱚᱱᱟᱜ ᱜᱮ ᱱᱚᱝᱠᱟ ᱥᱳᱥᱟᱞ ᱢᱤᱰᱤᱭᱟ ᱨᱮ ᱵᱷᱤᱰᱤᱭᱳ ᱠᱤᱱ ᱟᱲᱟᱜᱮᱜᱼᱟ ᱠᱤᱱ, ᱱᱚᱣᱟ ᱫᱚ ᱠᱟᱹᱴᱤᱡ ᱱᱟᱥᱮ ᱵᱟᱝᱜᱮ ᱵᱮᱥᱚᱜ ᱠᱟᱱᱟ᱾ ᱚᱱᱟ ᱪᱤᱠᱟᱹ ᱛᱮᱜᱮ ᱟᱭᱳ ᱛᱟᱹᱠᱤᱱ ᱦᱚᱸᱠᱤᱱ ᱞᱟᱹᱭᱮᱜᱼᱟ ᱡᱮ ᱡᱟᱦᱟᱸ ᱞᱮᱠᱟ ᱩᱱᱠᱤᱱ ᱠᱤᱱ ᱦᱤᱡᱩᱜ ᱢᱟᱹᱠᱤᱱ ᱟᱨ ᱱᱚᱰᱮ ᱟᱞᱮ ᱞᱮ ᱯᱷᱟᱭᱥᱟᱞᱟᱭᱟ ᱱᱚᱣᱟ, ᱚᱱᱟᱜᱮ ᱤᱫᱤ ᱠᱟᱛᱮᱫ ᱠᱤᱱ ᱨᱚᱲ ᱦᱚᱪᱚ ᱠᱮᱜᱼᱟ᱾